ᱜᱟᱛᱮ ᱠᱚ, ᱛᱚ ᱡᱷᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱥᱮᱛᱟᱜ ᱨᱮ ᱵᱮᱨᱮᱫ ᱠᱟᱛᱮ ᱡᱷᱚᱛᱚ ᱠᱤᱪᱷᱩ ᱞᱮ ᱠᱟᱹᱢᱤ ᱟᱠᱟᱫ ᱛᱟᱞᱮᱭᱟ᱾ ᱛᱚ ᱚᱱᱮ ᱯᱩᱨᱟᱹ ᱜᱚᱴᱟ ᱫᱟᱜ ᱛᱮᱞᱮ ᱟᱹᱨᱩᱵ ᱥᱟᱯᱷᱟ ᱟᱠᱟᱫᱼᱟ᱾ ᱟᱨ ᱛᱮᱦᱮᱧ ᱫᱚ ᱥᱚᱨᱦᱟᱭ ᱠᱟᱱᱟ᱾ ᱛᱚ ᱟᱞᱮ ᱥᱮᱫ ᱫᱚ ᱪᱟᱞᱟᱣᱮᱱ ᱧᱤᱫᱟᱹ ᱠᱚ ᱡᱟᱜᱟᱣ ᱟᱠᱟᱫ ᱠᱚᱣᱟ ᱟᱨ ᱛᱮᱦᱮᱧ ᱫᱚᱠᱚ ᱡᱤᱨᱟᱹᱣ ᱠᱚᱣᱟ, ᱜᱟᱯᱟ ᱠᱷᱩᱱᱴᱟᱹᱣ ᱠᱚ ᱛᱚᱞ ᱠᱚᱣᱟ᱾ ᱟᱨ ᱚᱠᱚᱭ ᱠᱚ ᱚᱠᱟ ᱞᱮᱠᱟ ᱯᱮ ᱥᱚᱨᱦᱟᱭᱚᱜ ᱠᱟᱱ ᱛᱟᱵᱚᱱᱟ, ᱠᱚᱢᱮᱱᱴ ᱛᱮ ᱚᱞ ᱛᱟᱵᱚᱱ ᱯᱮ᱾ ᱟᱨ ᱟᱞᱮ ᱥᱮᱫ ᱫᱚ ᱦᱟᱸᱜ ᱜᱟᱯᱟ ᱠᱚ ᱛᱚᱞ ᱠᱚᱣᱟ᱾ ᱛᱮᱦᱮᱧ ᱫᱚ ᱦᱟᱸᱜ ᱡᱤᱨᱟᱹᱣ ᱠᱚᱣᱟ ᱠᱚ, ᱦᱚᱞᱟ ᱠᱚ ᱡᱟᱜᱟᱣ ᱟᱠᱟᱫ ᱠᱚᱣᱟ᱾ ᱛᱚ ᱴᱷᱤᱠ ᱜᱮᱭᱟ, ᱪᱚᱞᱚ ᱛᱚᱵᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱯᱳᱭᱞᱳ ᱠᱷᱚᱱᱟᱜ ᱢᱩᱪᱟᱹᱫ ᱦᱟᱹᱵᱤᱡ ᱧᱮᱞ ᱯᱮ ᱟᱨ ᱵᱷᱤᱰᱤᱭᱳ ᱟᱞᱚᱯᱮ ᱥᱠᱤᱯᱟ᱾ ᱟᱨ ᱱᱩᱠᱤᱱ ᱵᱟᱹᱵᱩ ᱛᱟᱹᱠᱤᱱ ᱠᱤᱱ ᱦᱚᱵᱚᱨ ᱟᱠᱟᱱᱟ, ᱟᱞᱞᱟᱛᱚᱜ ᱠᱟᱱᱟᱭ ᱵᱟᱹᱵᱩ᱾ ᱪᱟ ᱠᱚᱫᱚᱞᱮ ᱧᱩ ᱠᱟᱜᱼᱟ, ᱡᱚᱛᱚ ᱜᱮ ᱠᱟᱹᱢᱤ ᱠᱚᱫᱚ ᱦᱩᱭ ᱠᱟᱱᱟ, ᱚᱲᱟᱜ ᱠᱚ ᱢᱩᱪᱷᱟᱹ ᱢᱩᱪᱷᱤ ᱥᱟᱯᱷᱟ ᱥᱟᱹᱯᱷᱤ ᱡᱚᱛᱚ ᱜᱮ ᱦᱩᱭ ᱠᱟᱱᱟ᱾ ᱟᱨ ᱱᱩᱠᱤᱱ ᱧᱮᱞ ᱠᱤᱱ ᱯᱮ, ᱯᱩᱨᱟᱹ ᱥᱮᱛᱟᱜ ᱥᱮᱛᱟᱜ ᱜᱮᱠᱤᱱ ᱠᱷᱮᱞ ᱠᱟᱱᱟ, ᱠᱷᱮᱞ ᱠᱤᱱ ᱟᱨᱟᱢᱵᱚ ᱠᱟᱜᱼᱟ᱾ ᱜᱤᱫᱽᱨᱟᱹ ᱞᱮᱠᱟ ᱠᱷᱮᱞ ᱠᱟᱱᱟᱭ᱾ ᱡᱩᱫᱤᱢ ᱵᱟᱡᱟᱣ ᱠᱮᱫᱤᱧᱟ ᱵᱚᱦᱚᱜ ᱨᱮ ᱦᱟᱸᱜ᱾ ᱱᱚᱣᱟ ᱫᱷᱟᱨᱮ ᱫᱚ ᱱᱚᱜᱼᱚᱭ ᱡᱷᱤ ᱯᱟᱹᱣᱨᱟᱹ ᱪᱚᱸᱫᱟ ᱟᱠᱟᱫ ᱛᱟᱞᱮᱭᱟ, ᱯᱤᱞᱪᱩ ᱨᱟᱥᱟ ᱵᱮᱱᱟᱣ ᱫᱟᱭ ᱥᱮ ᱡᱷᱤ? ᱯᱤᱞᱪᱩ ᱨᱟᱥᱟ ᱵᱮᱱᱟᱣ ᱫᱟᱭ᱾ ᱛᱚ ᱦᱚᱞᱟ ᱜᱮ ᱵᱷᱟᱜᱮ ᱜᱮ ᱟᱹᱠᱷᱨᱤᱧ ᱠᱟᱱ ᱛᱟᱭᱟ, ᱡᱚᱛᱚ ᱟᱹᱠᱷᱨᱤᱧ ᱪᱟᱵᱟ ᱟᱠᱟᱱ ᱛᱟᱭᱟ᱾ ᱟᱨ ᱛᱮᱦᱮᱧ ᱦᱚᱸ ᱟᱹᱠᱷᱨᱤᱧᱚᱜ ᱛᱟᱭᱟ᱾ ᱵᱩᱲᱦᱤ ᱮᱨᱟ ᱦᱚᱲ ᱪᱮᱫ ᱮ ᱪᱤᱠᱟᱹᱭᱟ, ᱱᱚᱣᱟ ᱜᱮ ᱫᱩᱲᱩᱵ ᱫᱩᱲᱩᱵ ᱪᱚᱸᱫᱟ ᱡᱚᱝ ᱠᱟᱱᱟᱭ, ᱡᱟᱦᱟᱸ ᱛᱤᱱ ᱩᱰᱟᱹᱝ ᱦᱩᱭᱩᱜ ᱛᱟᱭᱟ ᱯᱚᱭᱥᱟ ᱠᱚ ᱥᱚᱨᱦᱟᱭ ᱨᱮ᱾ ᱟᱨ ᱱᱚᱜᱼᱚᱭ ᱧᱮᱞ ᱯᱮ, ᱦᱚᱞᱟ ᱫᱚ ᱫᱚᱢᱮ ᱨᱤᱢᱤᱞ ᱠᱮᱜᱼᱟᱭ, ᱛᱮᱦᱮᱧᱟᱜ ᱚᱭᱮᱫᱟᱨ ᱧᱮᱞ ᱯᱮ ᱪᱮᱫᱠᱟ ᱥᱤᱛᱩᱝ ᱠᱟᱜᱼᱟᱭ᱾ ᱛᱚ ᱥᱤᱛᱩᱝ ᱠᱟᱫᱟᱭ, ᱵᱷᱟᱜᱮ ᱠᱟᱫᱟᱭ, ᱥᱚᱨᱦᱟᱭ ᱵᱷᱟᱜᱮ ᱞᱮᱠᱟ ᱜᱮ ᱢᱟᱱᱟᱣ ᱦᱩᱭᱩᱜᱼᱟ᱾ ᱟᱨ ᱫᱟᱜ ᱨᱮᱫᱚ ᱪᱮᱫᱠᱟᱢ ᱢᱟᱱᱟᱣᱟ? ᱦᱟᱭ ᱜᱟᱛᱮ ᱠᱚ, ᱛᱚ ᱡᱷᱚᱛᱚ ᱠᱚᱜᱮ ᱥᱟᱹᱜᱩᱱ ᱥᱚᱨᱦᱟᱭ᱾ ᱟᱨ ᱟᱞᱮ ᱥᱮᱫ ᱫᱚ ᱛᱮᱦᱮᱧ ᱠᱷᱚᱱᱟᱜ ᱜᱮ ᱥᱚᱨᱦᱟᱭ᱾ ᱛᱚ ᱛᱮᱦᱮᱧ ᱠᱷᱚᱱᱟᱜ ᱥᱚᱨᱦᱟᱭ ᱢᱟᱱᱮ ᱪᱮᱫ ᱤᱧ ᱞᱟᱹᱭᱟ, ᱛᱮᱦᱮᱧ ᱫᱚ ᱯᱤᱴᱷᱟᱹᱭᱟᱠᱚ ᱟᱨ ᱰᱟᱝᱨᱤ ᱫᱚ ᱜᱟᱯᱟ ᱠᱚ ᱠᱷᱩᱱᱴᱟᱹᱣ ᱠᱚᱣᱟ᱾ ᱛᱚ ᱮᱱᱟᱝ ᱨᱮᱜᱮᱧ ᱞᱟᱹᱭ ᱟᱠᱟᱫ ᱯᱮᱭᱟ᱾ ᱟᱨ ᱮᱱᱟᱝ ᱫᱚ ᱛᱩᱯᱩ ᱡᱚᱢ ᱵᱟᱲᱟ ᱱᱮ ᱡᱟᱞᱟ ᱛᱚ ᱫᱮᱨᱤᱭᱮᱱᱟ᱾ ᱟᱨ ᱱᱚᱜᱼᱚᱭ ᱱᱤᱛᱚᱜ, ᱛᱚ ᱱᱤᱛᱚᱜ ᱯᱤᱴᱷᱟᱹ ᱠᱚ ᱛᱮᱭᱟᱨ ᱦᱩᱭᱩᱜᱼᱟ᱾ ᱛᱚ ᱛᱮᱦᱮᱧ ᱫᱚ ᱦᱟᱸᱜ ᱥᱩᱫᱷᱩ ᱯᱤᱴᱷᱟᱹ ᱠᱚ ᱦᱩᱭᱩᱜᱼᱟ ᱟᱞᱮ ᱥᱮᱫ ᱫᱚ᱾ ᱟᱨ ᱜᱟᱯᱟ ᱫᱚ ᱦᱟᱸᱜ ᱰᱟᱝᱨᱤ ᱠᱚ ᱠᱷᱩᱱᱴᱟᱹᱣ ᱠᱚᱣᱟ, ᱜᱟᱯᱟ ᱦᱚᱸᱠᱚ ᱯᱤᱴᱷᱟᱹᱭᱟ᱾ ᱟᱨ ᱟᱞᱮ ᱥᱮᱫ ᱫᱚ ᱥᱚᱨᱦᱟᱭ ᱨᱮᱫᱚ ᱥᱩᱱᱩᱢ ᱯᱤᱴᱷᱟᱹᱭᱟᱠᱚ, ᱛᱚ ᱡᱤᱞ ᱯᱤᱴᱷᱟᱹ ᱫᱚ ᱵᱟᱝ᱾ ᱛᱚ ᱚᱠᱚᱭ ᱚᱠᱟ ᱥᱮᱫ ᱞᱮᱠᱟ ᱪᱮᱫ ᱞᱮᱠᱟ ᱯᱮ ᱢᱟᱱᱟᱣᱮᱫ ᱛᱟᱵᱚᱱᱟ ᱥᱚᱨᱦᱟᱭ ᱠᱚ, ᱛᱚ ᱠᱚᱢᱮᱱᱴ ᱛᱟᱵᱚᱱ ᱯᱮ᱾ ᱟᱨ ᱪᱚᱞᱚ ᱛᱚᱵᱮ ᱪᱮᱫ ᱠᱚ ᱪᱤᱠᱟᱹ ᱦᱩᱭᱩᱜ ᱠᱟᱱᱟ ᱦᱟᱸᱜ ᱧᱮᱞ ᱛᱟᱵᱚᱱ ᱯᱮ᱾ ᱛᱚ ᱯᱤᱴᱷᱟᱹ ᱠᱚ ᱛᱮᱭᱟᱨ ᱦᱩᱭᱩᱜᱼᱟ, ᱴᱷᱤᱠ ᱜᱮᱭᱟ ᱛᱚᱵᱮ ᱪᱚᱞᱚ᱾ ᱛᱚ ᱱᱚᱜᱼᱚᱭ ᱱᱚᱛᱮ ᱨᱮᱯᱮ ᱧᱮᱞᱮᱫ ᱜᱮᱭᱟ ᱥᱟᱦᱟᱱ ᱠᱚ ᱢᱮᱱᱟᱜ ᱛᱟᱞᱮᱭᱟ᱾ ᱛᱚ ᱯᱤᱴᱷᱟᱹ ᱞᱟᱹᱜᱤᱫ ᱞᱮ ᱫᱚᱦᱚ ᱠᱟᱜᱼᱟ᱾ ᱟᱨ ᱚᱱᱟ ᱠᱚᱫᱚ ᱠᱟᱹᱴᱤᱡ ᱚᱫᱟ ᱜᱮᱭᱟ, ᱨᱚᱦᱚᱲᱟᱜ ᱫᱚᱞᱮ ᱵᱟᱭ ᱠᱟᱜᱼᱟ᱾ ᱛᱚ ᱱᱤᱛᱚᱜ ᱫᱚᱞᱮ ᱯᱤᱴᱷᱟᱹᱭ ᱞᱟᱹᱜᱤᱫᱼᱟ᱾ ᱟᱨ ᱱᱚᱜᱼᱚᱭ ᱜᱩᱨᱤᱡ ᱥᱟᱯᱷᱟ ᱠᱟᱫᱟᱞᱮ ᱠᱷᱟᱹᱨᱟᱹᱭ ᱠᱚ᱾ ᱛᱚ ᱱᱚᱛᱮ ᱫᱚ ᱱᱚᱣᱟ ᱡᱷᱤᱭᱟᱜ ᱪᱩᱞᱦᱟᱹ ᱠᱟᱱᱟ᱾ ᱟᱨ ᱚᱲᱟᱜ ᱨᱮᱜᱮ ᱞᱮ ᱯᱤᱴᱷᱟᱹᱭᱟ ᱦᱟᱸᱜ᱾ ᱟᱨ ᱱᱚᱣᱟ ᱫᱚ ᱵᱟᱭᱨᱮ ᱫᱷᱟᱨᱮ ᱠᱟᱱ ᱛᱟᱞᱮᱭᱟ, ᱛᱚ ᱱᱚᱣᱟ ᱫᱚ ᱠᱷᱟᱹᱨᱟᱹᱭ ᱫᱷᱟᱨᱮ᱾ ᱛᱚ ᱴᱷᱤᱠ ᱜᱮᱭᱟ, ᱪᱚᱞᱚ ᱯᱤᱴᱷᱟᱹ ᱦᱩᱭ ᱞᱮᱱ ᱜᱮ ᱞᱚᱜᱚᱱ ᱞᱚᱜᱚᱱ᱾ ᱛᱚ ᱱᱚᱜᱼᱚᱭ ᱯᱤᱴᱷᱟᱹᱭ ᱫᱟᱞᱮ᱾ ᱛᱚ ᱯᱤᱴᱷᱟᱹ ᱞᱮ ᱥᱩᱨᱩ ᱠᱟᱜᱼᱟ᱾ ᱱᱚᱜᱼᱚᱭ ᱯᱤᱴᱷᱟᱹ ᱤᱥᱤᱱ ᱪᱟᱞᱟᱜ ᱠᱟᱱ ᱜᱮᱭᱟ᱾ ᱛᱚ ᱜᱩᱲ ᱯᱤᱴᱷᱟᱹ ᱜᱮ, ᱥᱚᱦᱨᱟᱭ ᱨᱮᱫᱚ ᱜᱩᱲ ᱯᱤᱴᱷᱟᱹ ᱜᱮ ᱟᱞᱮ ᱥᱮᱫ ᱫᱚ᱾ ᱱᱟᱨᱠᱮᱞᱤᱧ ᱢᱮᱥᱟ ᱠᱟᱣᱫᱟ, ᱥᱩᱡᱤᱧ ᱢᱮᱥᱟ ᱠᱟᱣᱫᱟ, ᱦᱚᱞᱚᱝ ᱢᱟ ᱢᱮᱱᱟᱜ ᱜᱮᱭᱟ, ᱟᱨ ᱢᱚᱭᱫᱟᱧ ᱢᱮᱥᱟ ᱠᱟᱣᱫᱟ, ᱱᱤᱭᱟᱹ ᱠᱚᱛᱮ ᱜᱮ ᱯᱤᱴᱷᱟᱹ ᱦᱩᱭᱩᱜ ᱠᱟᱱᱟ᱾ ᱟᱨ ᱜᱩᱲ ᱵᱟᱝ ᱢᱮᱥᱟᱜ ᱠᱟᱱᱟ, ᱛᱚ ᱚᱱᱛᱮ ᱫᱚ ᱵᱟᱝ ᱦᱩᱭᱩᱜ᱾ ᱛᱚ ᱱᱚᱜᱼᱚᱭ ᱵᱟᱹᱵᱩ ᱥᱚᱨᱦᱟᱭ ᱞᱟᱹᱜᱤᱫ ᱪᱮᱫ ᱠᱚᱭ ᱦᱟᱛᱟᱣ ᱟᱹᱜᱩ ᱟᱠᱟᱫ ᱠᱚᱣᱟ ᱚᱲᱟᱜ ᱦᱚᱲ, ᱛᱚ ᱱᱚᱣᱟ ᱜᱮ ᱮᱢᱟ ᱠᱚ ᱞᱟᱹᱜᱤᱫᱼᱟ᱾ ᱛᱚ ᱪᱚᱞᱚ ᱧᱮᱞ ᱛᱟᱭ ᱯᱮ ᱪᱮᱫ ᱞᱮᱠᱟᱭ ᱮᱢᱟ ᱠᱚ ᱠᱟᱱᱟ᱾ ᱜᱚᱴᱟᱭ ᱢᱮ ᱟᱫᱚ, ᱱᱚᱣᱟ ᱮᱢ ᱠᱟᱛᱮ ᱜᱚᱴᱟᱭ ᱢᱮ ᱫᱟᱫᱩ, ᱦᱮᱸ᱾ ᱛᱚ ᱱᱚᱜᱼᱚᱭ ᱱᱚᱣᱟ ᱫᱚ ᱟᱡ ᱫᱟᱫᱩ ᱞᱟᱹᱜᱤᱫ ᱜᱟᱸᱡᱤ ᱟᱹᱜᱩ ᱟᱠᱟᱫᱼᱟ᱾ ᱛᱚ ᱚᱱᱟᱜᱮ ᱩᱱᱤ ᱜᱚᱴᱟᱭ ᱠᱟᱱᱟ, ᱟᱫᱚ ᱵᱮᱨᱮᱫ ᱢᱮ᱾ ᱦᱮᱸ, ᱫᱮᱞᱟ᱾ ᱱᱚᱛᱮ᱾ ᱵᱟᱵᱟ ᱴᱷᱮᱡ, ᱵᱟᱵᱟ ᱴᱷᱮᱡ᱾ ᱦᱳᱭ᱾ ᱟᱨ ᱱᱚᱣᱟ ᱫᱚ ᱟᱡ ᱵᱟᱵᱟᱭᱩ ᱞᱟᱹᱜᱤᱫ ᱥᱟᱹᱲᱤ᱾ ᱛᱚ ᱱᱚᱜᱼᱚᱭ᱾ ᱜᱚᱴ ᱢᱮ᱾ ᱟᱨ ᱱᱚᱣᱟ ᱫᱚ ᱢᱟᱨᱟᱝ ᱢᱟᱹᱭ᱾ ᱟᱨ ᱱᱩᱭ ᱫᱚ ᱡᱷᱤ ᱠᱟᱱᱟᱭ᱾ ᱟᱞᱮᱭᱤᱡ ᱫᱚ ᱡᱷᱤ, ᱟᱡ ᱫᱚ ᱡᱷᱤ ᱜᱚ᱾ ᱟᱨ ᱢᱮᱛᱟ ᱠᱚᱢ ᱜᱟᱯᱟ ᱛᱩᱯᱩ ᱥᱟᱯᱷᱟ ᱠᱟᱛᱮ ᱦᱚᱨᱚᱜ ᱛᱟᱯᱮ᱾ ᱜᱟᱯᱟ ᱛᱩᱯᱩ ᱥᱟᱯᱷᱟ ᱠᱟᱛᱮ ᱦᱚᱨᱚᱜ ᱛᱟᱯᱮ᱾ ᱛᱚ ᱟᱞᱮ ᱥᱮᱫ ᱫᱚ ᱜᱟᱯᱟ ᱠᱚ ᱠᱷᱩᱱᱴᱟᱹᱜᱼᱟ ᱦᱟᱸᱜ, ᱛᱮᱦᱮᱧ ᱫᱚᱠᱚ ᱡᱤᱨᱟᱹᱣᱮᱫ ᱠᱚᱣᱟ᱾ ᱛᱚ ᱴᱷᱤᱠ ᱜᱮᱭᱟ᱾ ᱟᱨ ᱱᱚᱜᱼᱚᱭ ᱱᱚᱰᱮ ᱞᱮ ᱫᱷᱚᱨᱟᱣ ᱠᱟᱫᱟ, ᱧᱮᱞ ᱛᱟᱞᱮ ᱯᱮ᱾ ᱱᱚᱝᱠᱟᱛᱮ ᱧᱟᱢᱚᱜ ᱠᱟᱱᱟ᱾ ᱮ ᱥᱩᱥᱤᱞ, ᱞᱟᱹᱭ ᱢᱮ ᱥᱟᱹᱜᱩᱱ ᱥᱚᱨᱦᱟᱭ ᱡᱷᱚᱛᱚ ᱦᱚᱲ ᱜᱮ᱾ ᱢᱟ ᱞᱟᱹᱭ ᱢᱮ ᱥᱟᱹᱜᱩᱱ ᱥᱚᱨᱦᱟᱭ ᱥᱟᱱᱟᱢ ᱠᱚᱜᱮ᱾ ᱞᱟᱹᱭ ᱢᱮᱭᱟ᱾ ᱢᱮ ᱚᱱᱛᱮ ᱢᱚᱱᱮ ᱡᱮ ᱧᱟᱢᱚᱜ ᱠᱟᱱᱟ᱾ ᱯᱤᱴᱷᱟᱹ ᱠᱚᱫᱚ ᱡᱚᱢ ᱵᱟᱲᱟ ᱦᱩᱭᱱᱟ᱾ ᱮᱱᱟᱱ ᱨᱮᱜᱮ ᱞᱮ ᱡᱚᱢ ᱠᱟᱜᱼᱟ, ᱵᱮᱲᱟ ᱨᱮᱜᱮ ᱯᱤᱴᱷᱟᱹ ᱦᱩᱭ ᱠᱟᱱᱟ, ᱵᱮᱲᱟ ᱨᱮᱜᱮ ᱡᱚᱢ ᱦᱩᱭ ᱠᱟᱱᱟ᱾ ᱱᱚᱜᱼᱚᱭ ᱞᱮᱴᱚ, ᱛᱚ ᱱᱤᱛᱚᱜ ᱫᱚ ᱱᱚᱜᱼᱚᱭ ᱞᱮᱴᱚ ᱞᱮ ᱡᱚᱢ ᱮᱫᱟ᱾ ᱡᱷᱚᱛᱚ ᱠᱚ ᱡᱚᱢ ᱠᱟᱫᱟ, ᱤᱧ ᱜᱮ ᱵᱟᱹᱠᱤ ᱢᱤᱱᱟᱹᱧᱟ᱾ ᱛᱚ ᱤᱧᱤᱧ ᱡᱚᱢ ᱞᱮᱜᱮ ᱱᱤᱛᱚᱜ ᱫᱚ᱾ ᱛᱚ ᱴᱷᱤᱠ ᱜᱮᱭᱟ ᱜᱟᱛᱮ ᱠᱚ, ᱛᱚ ᱛᱮᱦᱮᱧᱟᱜ ᱵᱷᱤᱰᱤᱭᱳ ᱫᱚ ᱟᱫᱚ ᱵᱟᱹᱧ ᱢᱟᱨᱟᱝ ᱮᱫᱟ ᱵᱮᱥᱤ ᱫᱚ᱾ ᱛᱚ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱪᱮᱱᱮᱞ ᱨᱮ ᱱᱟᱣᱟ ᱯᱮ ᱦᱤᱡᱩᱜ ᱠᱟᱱ ᱠᱷᱟᱱ ᱥᱟᱵᱥᱠᱨᱟᱭᱤᱵ ᱠᱟᱛᱮ ᱥᱟᱶᱨᱮ ᱛᱟᱦᱮᱱ ᱛᱟᱵᱚᱱ ᱯᱮ᱾ ᱛᱚ ᱛᱮᱦᱮᱧ ᱫᱚ ᱱᱚᱰᱮ ᱜᱤᱧ ᱢᱩᱪᱟᱹᱫ ᱮᱫᱟ, ᱟᱨ ᱜᱟᱯᱟ ᱡᱩᱫᱤ ᱦᱟᱸᱜ ᱠᱷᱩᱱᱴᱟᱹᱣ ᱠᱚ ᱛᱚᱞ ᱠᱚᱣᱟ ᱟᱞᱮ ᱟᱛᱳ ᱨᱮ, ᱚᱵᱚᱥᱥᱳᱭᱤᱧ ᱥᱮᱭᱟᱨᱟ᱾ ᱛᱚ ᱡᱷᱚᱛᱚ ᱠᱤᱪᱷᱩ ᱜᱮ ᱦᱟᱸᱜ ᱤᱧ ᱫᱮᱠᱷᱟᱣ ᱟᱯᱮᱭᱟ, ᱟᱨ ᱛᱚᱞ ᱠᱚ ᱠᱷᱟᱱ ᱠᱚ ᱦᱟᱸᱜ, ᱴᱷᱤᱠ ᱜᱮᱭᱟ᱾ ᱛᱚ